ᱱᱚᱰᱮ ᱪᱮᱫ ᱠᱚ ᱵᱤᱥᱚᱭ ᱤᱱᱟᱹᱜ ᱱᱚᱣᱟ ᱠᱟᱱ ᱡᱟᱭᱜᱟ ᱨᱮ, ᱪᱮᱫ ᱠᱚ ᱵᱤᱥᱚᱭ ᱨᱮ ᱢᱟᱱᱮ ᱦᱩᱭ ᱡᱟᱣᱨᱟ ᱥᱮ ᱱᱚᱣᱟ ᱡᱚᱢ ᱧᱩ ᱠᱚ? ᱛᱮᱦᱮᱧ ᱨᱟᱹᱥᱠᱟᱹᱧ ᱵᱩᱡᱷᱟᱹᱣ ᱮᱫᱟ ᱡᱮ ᱱᱚᱣᱟ ᱪᱤᱨᱟᱝ ᱡᱮᱞᱟ ᱨᱮᱭᱟᱜ ᱱᱚᱣᱟ ᱱᱤᱡᱞᱟᱜᱩᱲᱤ ᱱᱚᱣᱟ ᱯᱤᱠᱱᱤᱠ ᱥᱯᱚᱴ ᱴᱷᱟᱹᱭ ᱨᱮ ᱵᱤᱥᱮᱥ ᱠᱟᱭᱛᱮ ᱪᱤᱨᱟᱝ ᱡᱮᱞᱟ ᱨᱮᱱ ᱟᱵᱚ ᱦᱚᱲ ᱦᱚᱯᱚᱱ ᱨᱮᱱ ᱟᱹᱰᱤ ᱟᱭᱢᱟ ᱟᱹᱭᱩᱨᱤᱭᱟᱹ ᱠᱚ, ᱢᱤᱢᱤᱫ ᱥᱟᱶᱛᱟ ᱨᱮᱱ ᱟᱹᱭᱩᱨᱤᱭᱟᱹ ᱠᱚ, ᱵᱤᱥᱮᱥ ᱠᱟᱭᱛᱮ ᱡᱩᱫᱟᱹ ᱡᱩᱫᱟᱹ ᱫᱚᱞ ᱥᱚᱝᱜᱚᱴᱷᱚᱱ ᱟᱨ ᱥᱟᱶᱛᱮ UPPL ᱫᱚᱞ ᱨᱮᱱ ᱡᱚᱛᱚ ᱟᱹᱭᱩᱨᱤᱭᱟᱹ ᱠᱚ, ᱵᱤᱥᱮᱥ ᱠᱟᱭᱛᱮ ᱦᱚᱲ ᱦᱚᱯᱚᱱ ᱠᱷᱚᱱ ᱟᱹᱫᱤᱵᱟᱹᱥᱤ ᱛᱷᱚᱠ ᱠᱷᱚᱱ ᱛᱤᱱᱟᱹᱜ ᱱᱚᱰᱮ ᱠᱚ ᱥᱚᱦᱚᱨ ᱥᱮᱴᱮᱨ ᱠᱟᱱᱟ, ᱟᱭᱢᱟ ᱞᱤᱰᱟᱨ ᱠᱚᱜᱮ ᱟᱨ ᱢᱤᱫ ᱵᱟᱨ ᱚᱠᱚᱭ ᱠᱚᱫᱚ ᱵᱤᱥᱮᱥ ᱠᱟᱭᱛᱮ ᱪᱟᱞᱟᱣᱮᱱ ᱚᱠᱟᱴᱟᱜ ᱫᱚ ᱞᱳᱠᱚᱥᱚᱵᱷᱟ ᱤᱞᱮᱠᱥᱚᱱ ᱦᱩᱭᱮᱱ, ᱛᱚ ᱚᱱᱟ, ᱚᱠᱟᱴᱟᱜ ᱫᱚ ᱵᱤᱫᱷᱟᱱ ᱥᱚᱵᱷᱟ ᱤᱞᱮᱠᱥᱚᱱ ᱦᱩᱭᱮᱱ, ᱵᱟᱭ ᱤᱞᱮᱠᱥᱚᱱ ᱦᱩᱭᱮᱱ, ᱵᱤᱫᱷᱟᱱ ᱥᱚᱵᱷᱟ ᱵᱟᱭ ᱤᱞᱮᱠᱥᱚᱱ ᱦᱩᱭᱮᱱ, ᱛᱚ ᱚᱱᱟ ᱵᱤᱫᱷᱟᱱ ᱥᱚᱵᱷᱟ ᱵᱟᱭ ᱤᱞᱮᱠᱥᱚᱱ ᱨᱮ ᱟᱹᱰᱤ ᱟᱸᱴ ᱠᱚ ᱜᱚᱲᱚᱭᱮᱱᱟ, ᱟᱹᱰᱤ ᱟᱸᱴ ᱠᱚ ᱠᱚᱥᱴᱚᱭᱮᱱᱟ ᱟᱨ ᱫᱤᱱ ᱧᱤᱫᱟᱹ ᱠᱷᱟᱴᱟᱣ ᱠᱟᱛᱮᱫ ᱱᱚᱣᱟ ᱥᱚᱢᱚᱥᱴᱤ ᱨᱮᱱ, ᱚᱠᱟᱴᱟᱜ ᱫᱚ ᱪᱤᱨᱟᱝ ᱥᱚᱢᱚᱥᱴᱤ ᱨᱮᱱ, ᱚᱠᱟᱴᱟᱜ ᱫᱚ ᱵᱟᱭ ᱤᱞᱮᱠᱥᱚᱱ ᱦᱩᱭᱮᱱ, ᱚᱱᱟ ᱨᱮᱱ ᱵᱤᱫᱷᱟᱭᱚᱠ ᱞᱮᱠᱟᱛᱮ ᱥᱮ MLA ᱞᱮᱠᱟᱛᱮ ᱱᱚᱰᱮ ᱠᱷᱚᱱ ᱱᱤᱨᱢᱚᱞ ᱠᱩᱢᱟᱨ ᱵᱨᱚᱦᱢᱚ ᱱᱚᱰᱮ ᱠᱷᱚᱱ ᱠᱚ ᱡᱤᱛᱟᱹᱣ ᱩᱰᱩᱠ ᱠᱮᱫᱮᱭᱟ᱾ ᱟᱨ ᱚᱱᱟ ᱥᱮᱫ ᱞᱮᱠᱟᱛᱮ ᱥᱟᱹᱨᱤᱜᱮ ᱤᱧ ᱦᱚᱸ ᱱᱚᱰᱮ ᱫᱟᱹᱭᱠᱟᱹᱧ ᱧᱟᱢ ᱞᱮᱫᱟ ᱟᱨ ᱤᱧ ᱦᱮᱡ ᱞᱮᱱ ᱨᱮ ᱡᱚᱛᱚ ᱦᱚᱲ ᱜᱮ ᱛᱮᱦᱮᱧ ᱟᱵᱚ ᱦᱚᱲ ᱦᱚᱯᱚᱱ ᱠᱷᱚᱱ, ᱩᱨᱟᱹᱣ ᱵᱚᱭᱦᱟ ᱠᱚ ᱠᱷᱚᱱ ᱥᱮ ᱟᱹᱫᱤᱵᱟᱹᱥᱤ ᱛᱷᱚᱠ ᱞᱮᱠᱟᱛᱮ ᱢᱩᱸᱰᱟᱹ ᱵᱚᱭᱦᱟ ᱠᱚᱦᱚᱸ ᱢᱮᱱᱟᱜ ᱠᱚᱣᱟ ᱟᱨ ᱢᱤᱢᱤᱫ ᱫᱚᱞ ᱥᱚᱝᱜᱚᱴᱷᱚᱱ ᱨᱮᱱ ᱟᱹᱭᱩᱨᱤᱭᱟᱹ ᱠᱚ ᱢᱮᱱᱟᱜ ᱠᱚᱣᱟ᱾ ᱟᱹᱰᱤ ᱟᱸᱴ ᱠᱚ ᱠᱷᱟᱴᱟᱣᱱᱟ, ᱟᱹᱰᱤ ᱟᱸᱴ ᱠᱚ ᱜᱚᱲᱚᱭᱮᱱᱟ ᱟᱨ ᱩᱱᱠᱩ ᱠᱚᱣᱟᱜ ᱜᱚᱲᱚ ᱥᱚᱯᱚᱦᱚᱫ ᱥᱮᱫ ᱞᱮᱠᱟ ᱛᱮᱜᱮ ᱛᱮᱦᱮᱧ ᱧᱮᱞ ᱮᱱᱟ ᱡᱮ ᱱᱚᱰᱮ ᱠᱷᱚᱱ ᱱᱩᱭ ᱱᱤᱨᱢᱚᱞ ᱠᱩᱢᱟᱨ ᱵᱨᱚᱦᱢᱚ ᱟᱹᱰᱤ ᱟᱭᱢᱟ ᱵᱷᱳᱴ ᱛᱮ ᱱᱚᱰᱮ ᱠᱷᱚᱱᱮ ᱡᱤᱛᱟᱹᱣ ᱮᱱᱟ᱾ ᱟᱨ ᱩᱱ ᱥᱚᱢᱚᱭ ᱨᱮᱜᱮ ᱥᱟᱹᱨᱤᱜᱮ ᱤᱧ ᱦᱚᱸ ᱠᱟᱛᱷᱟᱧ ᱮᱢᱟᱜ ᱠᱚ ᱛᱟᱦᱮᱸ ᱠᱟᱱᱟ ᱡᱮ ᱢᱤᱫ ᱫᱚᱢ ᱵᱚᱱ ᱧᱟᱯᱟᱢ ᱫᱚᱦᱲᱟᱜᱼᱟ ᱡᱤᱛᱟᱹᱣ ᱛᱟᱭᱱᱚᱢ, ᱨᱮᱡᱟᱞᱴ ᱛᱟᱭᱱᱚᱢ᱾ ᱢᱮᱱᱠᱷᱟᱱ ᱟᱹᱰᱤ ᱟᱭᱢᱟ ᱵᱷᱟᱲ ᱵᱷᱤᱲ ᱛᱟᱞᱟᱨᱮ ᱛᱷᱚᱲᱟ ᱜᱟᱱ ᱫᱮᱨᱤ ᱦᱩᱭᱱᱟ ᱟᱨ ᱚᱱᱟ ᱥᱮᱫ ᱞᱮᱠᱟᱛᱮ ᱛᱮᱦᱮᱧ ᱟᱪᱠᱟ ᱜᱮ ᱜᱚᱴᱟᱭᱮᱱᱟ ᱡᱮ ᱵᱟᱝ ᱵᱚᱞᱮ ᱫᱮᱨᱤᱜ ᱠᱟᱱᱟ, ᱚᱱᱟᱛᱮ ᱢᱤᱫ ᱫᱤᱱ ᱛᱷᱚᱲᱟ ᱜᱟᱱ ᱵᱚᱱ ᱦᱮᱞᱢᱮᱞᱚᱜᱼᱟ ᱟᱨ ᱧᱟᱯᱟᱢᱚᱜᱼᱟ ᱵᱚᱱ ᱟᱨ ᱡᱚᱛᱚ ᱦᱚᱲ ᱥᱟᱨᱦᱟᱣ ᱡᱚᱦᱟᱨ ᱮᱢᱟ ᱠᱚ ᱨᱮᱭᱟᱜ ᱡᱟᱹᱨᱩᱲ ᱢᱮᱱᱟᱜᱼᱟ᱾ ᱚᱱᱟ ᱥᱮᱫ ᱞᱮᱠᱟᱛᱮ ᱢᱤᱫᱴᱮᱱ ᱫᱤᱱ ᱛᱟᱹᱨᱤᱠᱷ ᱱᱤᱨᱤᱠᱮᱱ ᱥᱮᱫ ᱞᱮᱠᱟᱛᱮ ᱛᱮᱦᱮᱧ ᱱᱚᱰᱮ ᱡᱚᱢ ᱧᱩ ᱥᱟᱶᱛᱮ ᱯᱤᱠᱱᱤᱠ ᱞᱮᱠᱟ ᱟᱨ ᱦᱮᱞᱢᱮᱞ ᱞᱮᱠᱟ ᱛᱮᱦᱮᱧ ᱱᱚᱰᱮ ᱢᱤᱫᱴᱮᱱ ᱟᱭᱳᱡᱚᱱ ᱦᱩᱭᱱᱟ᱾ ᱟᱨ ᱚᱱᱟ ᱥᱮᱫ ᱞᱮᱠᱟᱛᱮ ᱯᱨᱟᱭ 130 ᱡᱚᱱ ᱥᱮ 40 ᱡᱚᱱ ᱥᱮ ᱯᱨᱟᱭ 150 ᱡᱚᱱ ᱜᱮ ᱛᱮᱦᱮᱧ ᱱᱚᱰᱮ ᱠᱚ ᱦᱮᱡ ᱥᱮᱴᱮᱨ ᱠᱟᱱᱟ ᱟᱨ ᱢᱤᱫᱴᱮᱱ ᱢᱚᱡᱽ ᱦᱮᱞᱢᱮᱞ ᱦᱩᱭᱩᱜ ᱠᱟᱱᱟ᱾ ᱛᱚ ᱚᱱᱟ ᱦᱮᱞᱢᱮᱞ ᱨᱮ ᱤᱧ ᱦᱚᱸ ᱥᱮᱞᱮᱫᱚᱜ ᱞᱟᱹᱜᱤᱫ ᱤᱧ ᱦᱮᱡ ᱮᱱᱟ, ᱱᱚᱣᱟ ᱨᱟᱹᱥᱠᱟᱹ ᱨᱮ ᱥᱮᱞᱮᱫᱚᱜ ᱞᱟᱹᱜᱤᱫ ᱤᱧ ᱦᱮᱡ ᱮᱱᱟ᱾ ᱟᱨ ᱡᱚᱛᱚ ᱡᱚᱥ ᱟᱨ ᱢᱚᱛᱞᱚᱵ ᱫᱚ ᱱᱚᱣᱟ ᱠᱟᱱ ᱜᱮᱭᱟ, ᱡᱚᱛᱚ ᱦᱚᱲ ᱥᱟᱨᱦᱟᱣ ᱡᱚᱦᱟᱨ ᱮᱢᱟ ᱠᱚ ᱛᱩᱞᱩᱡ, ᱟᱨ ᱚᱠᱟᱴᱟᱜ ᱱᱤᱛᱚᱜ ᱟᱵᱚ ᱢᱤᱫ ᱡᱩᱢᱤᱫ ᱨᱮ ᱢᱮᱱᱟᱜ ᱵᱚᱱ, ᱱᱚᱝᱠᱟ ᱢᱤᱫ ᱡᱩᱢᱤᱫ ᱨᱮ ᱛᱟᱦᱮᱸ ᱥᱟᱶᱛᱮ ᱚᱠᱟᱴᱟᱜ MLA ᱵᱚᱱ ᱡᱤᱛᱟᱹᱣ ᱠᱮᱫᱮ, ᱩᱱᱤ ᱦᱚᱸ ᱡᱮᱢᱚᱱ ᱟᱵᱚ ᱦᱚᱲ ᱦᱚᱯᱚᱱ ᱞᱟᱹᱜᱤᱫ ᱮ ᱠᱟᱹᱢᱤ ᱥᱮ ᱟᱵᱚ ᱟᱹᱫᱤᱵᱟᱹᱥᱤ ᱛᱷᱚᱠ ᱨᱮᱱ ᱠᱚ ᱞᱟᱹᱜᱤᱫ ᱮ ᱠᱟᱹᱢᱤ, ᱚᱠᱟ ᱠᱚ ᱫᱟᱹᱵᱤ ᱫᱟᱣᱟ ᱠᱚ ᱢᱮᱱᱟᱜ ᱛᱟᱵᱚᱱᱟ, ᱚᱠᱟ ᱠᱚ ᱥᱚᱢᱚᱥᱥᱟ ᱢᱮᱱᱟᱜ ᱛᱟᱵᱚᱱᱟ, ᱚᱱᱟ ᱡᱮᱢᱚᱱ ᱥᱚᱢᱟᱫᱷᱟᱱ, ᱡᱮᱦᱮᱛᱩ ᱵᱚᱱ ᱡᱤᱛᱟᱹᱣ ᱠᱮᱫᱮᱭᱟ᱾ ᱛᱚ ᱚᱱᱟ ᱞᱟᱹᱜᱤᱫ ᱦᱟᱸᱜ ᱢᱤᱫ ᱫᱤᱱ ᱦᱟᱸᱜ ᱢᱤᱴᱤᱝ ᱚᱠᱚᱭᱴᱟᱜ ᱫᱚ MLA ᱠᱟᱱᱟᱭ, ᱚᱠᱚᱭᱴᱟᱜ ᱵᱚᱱ ᱡᱤᱛᱟᱹᱣ ᱠᱮᱫᱮ, ᱩᱱᱤ ᱥᱟᱶᱛᱮ ᱢᱤᱫᱴᱮᱱ ᱮᱨᱮᱧᱡᱚᱜ ᱠᱟᱱᱟ᱾ ᱩᱱ ᱦᱤᱞᱳᱜ ᱫᱚ ᱩᱱᱤ ᱦᱚᱸ ᱥᱟᱶᱛᱮ ᱫᱚᱦᱚ ᱠᱟᱛᱮᱫ, ᱤᱧ ᱦᱚᱸ ᱥᱟᱶᱛᱮ ᱛᱟᱦᱮᱸ ᱠᱟᱛᱮᱫ ᱱᱚᱰᱮᱱᱟᱜ ᱥᱚᱢᱚᱥᱥᱟ ᱠᱚ ᱵᱤᱥᱚᱭ ᱛᱮ ᱜᱟᱯᱟᱞᱢᱟᱨᱟᱣ ᱦᱩᱭᱩᱜᱼᱟ᱾ ᱟᱨ ᱡᱮᱢᱚᱱ ᱩᱱᱤ ᱚᱠᱟᱴᱟᱜ ᱫᱚ ᱵᱤᱫᱷᱟᱱ ᱥᱚᱵᱷᱟ ᱨᱮ ᱩᱛᱛᱷᱟᱯᱚᱱ ᱡᱟᱹᱨᱩᱲ ᱛᱟᱭ ᱥᱮ ᱵᱤᱫᱷᱟᱭᱚᱠ ᱞᱮᱠᱟᱛᱮ ᱚᱠᱟᱴᱟᱜ ᱥᱚᱢᱚᱥᱥᱟ ᱠᱚ ᱥᱚᱢᱟᱫᱷᱟᱱ ᱡᱟᱹᱨᱩᱲ ᱛᱟᱭ, ᱡᱮᱢᱚᱱ ᱯᱩᱨᱟᱹ ᱟᱡ ᱦᱚᱸ ᱱᱚᱣᱟ ᱨᱮ ᱜᱚᱲᱚ ᱥᱚᱯᱚᱦᱚᱫ ᱡᱮᱢᱚᱱᱮ ᱮᱢᱚᱜ, ᱦᱤᱡᱩᱜ ᱫᱤᱱ ᱨᱮ ᱡᱮᱢᱚᱱ ᱰᱟᱦᱟᱨ ᱠᱷᱩᱞᱟᱹ ᱛᱟᱦᱮᱱ᱾ ᱟᱨ ᱵᱤᱥᱮᱥ ᱠᱟᱭᱛᱮ ᱫᱚᱞ ᱞᱮᱠᱟ ᱛᱮᱦᱚᱸ ᱚᱠᱚᱭ ᱠᱚ ᱢᱮᱱᱟᱜ ᱠᱚ ᱟᱹᱭᱩᱨᱤᱭᱟᱹ ᱠᱚ, ᱟᱨ ᱛᱮᱦᱮᱧ BTR ᱥᱚᱨᱠᱟᱨ ᱨᱮ ᱡᱮᱦᱮᱛᱩ ᱯᱨᱚᱢᱳᱫ ᱵᱚᱲᱚ ᱥᱟᱨ ᱢᱮᱱᱟᱭᱟ, ᱩᱱᱤᱭᱟᱜ ᱴᱷᱮᱱ ᱦᱚᱸ ᱡᱮᱢᱚᱱ ᱱᱚᱣᱟ ᱠᱷᱚᱵᱚᱨ ᱪᱟᱞᱟᱜ ᱡᱮ ᱱᱚᱰᱮ ᱨᱮᱱ ᱢᱤᱫ ᱡᱩᱢᱤᱫ ᱜᱮᱭᱟ ᱠᱚ ᱢᱮᱱᱛᱮ, ᱟᱨ ᱱᱩᱠᱩᱣᱟᱜ ᱚᱠᱟ ᱠᱚ ᱫᱟᱹᱵᱤ ᱫᱟᱣᱟ ᱠᱚ ᱢᱮᱱᱟᱜ, ᱚᱱᱟ ᱯᱩᱨᱟᱹᱣ ᱛᱟᱠᱚ ᱦᱩᱭᱩᱜᱼᱟ ᱢᱮᱱᱛᱮ᱾ ᱢᱤᱫ ᱵᱟᱨ ᱠᱟᱹᱢᱤ ᱦᱚᱨᱟ ᱠᱚᱫᱚ ᱮᱦᱚᱵ ᱠᱟᱱᱟ, ᱢᱮᱱᱠᱷᱟᱱ ᱟᱨᱦᱚᱸ ᱟᱭᱢᱟ ᱵᱟᱹᱠᱤ ᱢᱮᱱᱟᱜᱼᱟ, ᱚᱱᱟ ᱠᱚ ᱡᱮᱢᱚᱱ ᱛᱷᱚᱲᱟ ᱥᱯᱤᱰ ᱛᱮ ᱠᱟᱹᱢᱤ ᱦᱚᱨᱟ ᱠᱚ ᱞᱟᱦᱟ ᱪᱟᱞᱟᱜ ᱛᱟᱵᱚᱱ᱾ ᱛᱚ ᱱᱤᱭᱟᱹ ᱠᱚᱜᱮ ᱢᱤᱫ ᱵᱟᱨ ᱦᱟᱸᱜ ᱜᱟᱯᱟᱞᱢᱟᱨᱟᱣ ᱦᱚᱸ ᱦᱩᱭᱩᱜᱼᱟ ᱱᱚᱰᱮ ᱛᱤᱱᱟᱹᱜ ᱢᱮᱱᱟᱜ ᱠᱚ᱾ ᱟᱨ ᱱᱮᱠᱥᱴ ᱫᱷᱟᱯ ᱫᱚ ᱱᱟᱦᱟᱜ ᱵᱤᱫᱷᱟᱭᱚᱠ ᱥᱟᱶᱛᱮ, MLA ᱥᱟᱶᱛᱮ, ᱟᱨ ᱤᱱᱟᱹ ᱛᱟᱭᱱᱚᱢ ᱢᱟᱱᱮ ᱪᱮᱛᱟᱱ ᱨᱮᱱ BTR ᱨᱮᱱ ᱪᱤᱯ ᱥᱟᱶᱛᱮ ᱱᱚᱰᱮᱱᱟᱜ ᱥᱚᱢᱚᱥᱥᱟ ᱠᱚ ᱵᱤᱥᱚᱭ ᱛᱮ ᱜᱟᱯᱟᱞᱢᱟᱨᱟᱣ ᱦᱩᱭᱩᱜᱼᱟ᱾ ᱦᱤᱡᱩᱜ ᱠᱟᱱ ᱫᱤᱱ ᱨᱮ ᱡᱟᱦᱟᱸ ᱫᱚ ᱤᱞᱮᱠᱥᱚᱱ ᱵᱟᱵᱚᱫ ᱨᱮ ᱡᱟᱦᱟᱱᱟᱜ ᱪᱤᱱᱛᱟᱹ ᱪᱟᱨᱪᱟ ᱟᱨᱦᱚᱸ ᱢᱮᱱᱟᱜᱼᱟ ᱥᱮ ᱪᱮᱫ ᱞᱮᱠᱟ? ᱵᱟᱝ, ᱱᱤᱛᱚᱜ ᱢᱟ ᱤᱞᱮᱠᱥᱚᱱ ᱨᱮᱭᱟᱜ ᱢᱟ ᱫᱮᱨᱤ ᱧᱚᱜ ᱜᱮᱭᱟ, ᱥᱮᱯᱴᱮᱢᱵᱚᱨ ᱢᱟᱱᱮ ᱯᱨᱟᱭ 6-7 ᱢᱟᱹᱦᱱᱟᱹ ᱢᱮᱱᱟᱜ ᱜᱮᱭᱟ᱾ ᱟᱨ ᱚᱱᱟ ᱥᱮᱫ ᱞᱮᱠᱟᱛᱮ ᱱᱚᱰᱮᱱᱟᱜ ᱵᱤᱥᱚᱭ ᱛᱮᱫᱚ ᱡᱟᱦᱟᱱ ᱪᱤᱱᱛᱟᱹ ᱪᱚᱨᱪᱟ ᱫᱚ ᱱᱤᱛ ᱫᱷᱟᱹᱵᱤᱡ ᱢᱟᱱᱮ ᱚᱱᱠᱟᱱᱟᱜ ᱫᱚ ᱵᱟᱝ ᱮᱦᱚᱵ ᱠᱟᱱᱟ᱾ ᱳᱵᱷᱟᱨᱚᱞ ᱜᱚᱴᱟ BTR ᱞᱮᱠᱟᱛᱮ ᱢᱤᱫᱴᱮᱱ ᱪᱤᱱᱛᱟᱹ ᱪᱚᱨᱪᱟ ᱮᱦᱚᱵ ᱠᱟᱱᱟ, ᱟᱨ ᱚᱱᱟ ᱫᱚ ᱢᱤᱫ ᱵᱟᱨ ᱠᱟᱹᱢᱤ ᱦᱚᱨᱟ ᱠᱚ ᱞᱟᱦᱟᱜ ᱠᱟᱱᱟ᱾ ᱟᱭᱢᱟ ᱞᱮᱠᱟ ᱫᱚᱞᱤᱭᱚ ᱦᱤᱥᱟᱹᱵ ᱛᱮᱦᱚᱸ ᱡᱚᱭᱮᱱᱤᱝ ᱯᱨᱳᱜᱨᱟᱢ ᱠᱚ ᱞᱟᱦᱟᱜ ᱠᱟᱱᱟ, ᱥᱮ ᱯᱟᱵᱽᱞᱤᱠ ᱥᱟᱶᱛᱮ ᱚᱠᱟᱴᱟᱜ ᱡᱚᱱᱚᱲᱟᱣ ᱥᱮ ᱢᱤᱫᱴᱮᱱ ᱵᱚᱱ ᱢᱮᱱ ᱠᱮᱭᱟ ᱜᱚᱱᱚ ᱥᱚᱢᱯᱚᱨᱠᱚ ᱥᱮ ᱢᱤᱫᱴᱮᱱ ᱡᱳᱜᱟᱡᱳᱜᱽ ᱚᱠᱟᱴᱟᱜ ᱵᱮᱱᱟᱣ ᱡᱟᱹᱨᱩᱲ, ᱚᱱᱟ ᱠᱚ ᱢᱤᱫ ᱵᱟᱨ ᱯᱨᱳᱜᱨᱟᱢ ᱠᱚ ᱪᱟᱞᱟᱜ ᱠᱟᱱᱟ᱾ ᱟᱨ ᱚᱱᱟ ᱥᱮᱫ ᱞᱮᱠᱟᱛᱮ ᱛᱮᱦᱮᱧ ᱚᱠᱟ ᱠᱚ ᱥᱠᱤᱢ ᱠᱚ, ᱟᱥᱚᱱᱤ ᱠᱚ ᱛᱮᱦᱮᱧ ᱯᱮᱱᱰᱤᱝ ᱠᱚ ᱢᱮᱱᱟᱜᱼᱟ, ᱚᱱᱟ ᱠᱚᱦᱚᱸ ᱛᱷᱚᱲᱟ ᱥᱯᱤᱰ ᱟᱯᱚᱜ ᱠᱟᱱᱟ, ᱡᱮᱢᱚᱱ ᱢᱚᱡᱽ ᱠᱟᱹᱢᱤ ᱦᱚᱨᱟ ᱠᱚ ᱦᱩᱭ ᱫᱟᱲᱮᱭᱟᱜ᱾ ᱟᱨ ᱥᱟᱶᱛᱮ ᱛᱮᱦᱮᱧ ᱱᱤᱛᱚᱜ ᱠᱟᱹᱢᱤ ᱦᱚᱨᱟ ᱠᱚ ᱦᱩᱭᱩᱜ ᱞᱟᱹᱜᱤᱫᱚᱜ ᱠᱟᱱᱟ ᱡᱮ ᱚᱠᱚᱭ ᱠᱚ ᱦᱚᱲ ᱚᱲᱟᱜ ᱠᱚ ᱧᱟᱢ ᱠᱟᱜᱼᱟ, ᱢᱮᱱᱠᱷᱟᱱ ᱠᱟᱹᱢᱤ ᱦᱚᱨᱟ ᱠᱚ ᱟᱫᱚᱢ ᱠᱚᱣᱟᱜ ᱵᱟᱝ ᱠᱚᱢᱯᱞᱤᱴ ᱠᱟᱱ ᱛᱟᱠᱚᱣᱟ, ᱩᱱᱠᱩ ᱠᱚᱣᱟᱜ ᱵᱤᱥᱚᱭ ᱛᱮ ᱛᱷᱚᱲᱟ ᱪᱚᱨᱪᱟ ᱪᱟᱞᱟᱜ ᱠᱟᱱᱟ᱾ ᱠᱟᱨᱚᱱ ᱞᱟᱦᱟ ᱜᱚᱵᱷᱢᱮᱱᱴ ᱚᱠᱛᱮ ᱨᱮ ᱯᱮᱱᱰᱤᱝ ᱛᱟᱦᱮᱸ ᱠᱟᱱ ᱠᱟᱨᱚᱱ ᱛᱮ ᱩᱱ ᱥᱚᱢᱚᱭ ᱚᱠᱚᱭ ᱠᱚ ᱛᱟᱦᱮᱸ ᱠᱟᱱ, ᱚᱱᱟ ᱯᱚᱭᱥᱟ ᱠᱚ ᱵᱟᱝ ᱩᱴᱷᱟᱹᱜ ᱠᱟᱱ ᱠᱟᱨᱚᱱ ᱛᱮ ᱵᱟᱝ ᱠᱚᱢᱯᱞᱤᱴᱚᱜ ᱠᱟᱱᱟ᱾ ᱢᱮᱱᱠᱷᱟᱱ ᱢᱚᱡᱽ ᱠᱷᱚᱵᱚᱨ ᱟᱨᱦᱚᱸ ᱢᱮᱱᱟᱜᱼᱟ ᱡᱮ ᱟᱹᱰᱤ ᱩᱥᱟᱹᱨᱟ ᱜᱮ ᱱᱤᱛᱚᱜ ᱟᱨᱦᱚᱸ ᱚᱠᱚᱭ ᱠᱚ ᱚᱲᱟᱜ ᱵᱟᱹᱱᱩᱜ ᱛᱟᱠᱚ ᱥᱮ ᱞᱤᱥᱴ ᱨᱮ ᱧᱩᱛᱩᱢ ᱵᱟᱹᱱᱩᱜ ᱛᱟᱠᱚ, ᱩᱱᱠᱩ ᱠᱚᱣᱟᱜ ᱥᱟᱨᱵᱷᱮ ᱮᱦᱚᱵᱚᱜ ᱞᱟᱹᱜᱤᱫᱚᱜ ᱠᱟᱱᱟ᱾ ᱛᱚ ᱟᱯᱮ ᱠᱚ ᱦᱚᱛᱮ ᱛᱮᱦᱚᱸ ᱛᱮᱦᱮᱧ ᱟᱵᱚ ᱦᱚᱲ ᱦᱚᱯᱚᱱ ᱨᱮᱱ ᱦᱚᱸ ᱟᱹᱰᱤ ᱟᱭᱢᱟ ᱜᱮ ᱨᱮᱸᱜᱮᱡ ᱚᱨᱮᱡ ᱠᱚ ᱢᱮᱱᱟᱜ ᱠᱚᱣᱟ, ᱚᱠᱚᱭ ᱠᱚ ᱚᱲᱟᱜ ᱫᱩᱣᱟᱹᱨ ᱵᱟᱠᱚ ᱧᱟᱢ ᱠᱟᱜ᱾ ᱛᱚ ᱩᱱᱠᱩ ᱠᱚᱦᱚᱸ ᱛᱮᱦᱮᱧ ᱟᱯᱮ ᱠᱚ ᱦᱚᱛᱮ ᱛᱮ ᱠᱷᱚᱵᱚᱨᱤᱧ ᱮᱢᱚᱜ ᱥᱟᱱᱟᱭᱮᱫᱤᱧ ᱠᱟᱱᱟ, ᱥᱮ ᱨᱟᱹᱥᱠᱟᱹ ᱠᱷᱚᱵᱚᱨ᱾ ᱛᱮᱦᱮᱧ ᱥᱮᱛᱟᱜ ᱜᱮᱞᱮ ᱫᱩᱲᱩᱵ ᱞᱮᱱᱟ ᱡᱮ ᱥᱟᱨᱵᱷᱮ ᱮᱦᱚᱵᱚᱜᱼᱟ, ᱚᱱᱟᱨᱮ ᱡᱮᱢᱚᱱ ᱟᱞᱚ ᱠᱚ ᱢᱤᱥᱚᱜ ᱛᱟᱵᱚᱱ᱾ ᱟᱨ ᱚᱱᱟᱛᱮ ᱮᱠᱴᱤᱵᱷᱞᱤ, ᱯᱚᱞᱤᱴᱤᱠᱟᱞᱤ ᱮᱠᱴᱤᱵᱷᱞᱤ ᱛᱟᱦᱮᱱ ᱡᱚᱲᱟ, ᱨᱟᱡᱽᱱᱤᱛᱤᱠ ᱵᱷᱟᱵᱮ ᱮᱠᱴᱤᱵᱷᱞᱤ ᱛᱟᱦᱮᱱ ᱡᱚᱲᱟ᱾ ᱟᱵᱚᱨᱮᱱ ᱡᱮᱢᱚᱱ ᱚᱠᱚᱭ ᱜᱮ ᱵᱟᱠᱚ ᱢᱤᱥ ᱟᱣᱩᱴᱚᱜ ᱛᱟᱵᱚᱱ, ᱚᱠᱚᱭ ᱠᱚ ᱚᱲᱟᱜ ᱫᱩᱣᱟᱹᱨ ᱵᱟᱠᱚ ᱧᱟᱢ ᱠᱟᱜ, ᱩᱱᱠᱩ ᱦᱚᱸ ᱡᱮᱢᱚᱱ ᱚᱲᱟᱜ ᱫᱩᱣᱟᱹᱨ ᱠᱚ ᱧᱟᱢ᱾ ᱟᱭᱢᱟ ᱥᱟᱨᱦᱟᱣ᱾ ᱢᱤᱫᱴᱮᱡ ᱠᱟᱛᱷᱟ ᱦᱩᱭᱱᱟ, ᱡᱟᱦᱟᱸ ᱵᱤᱱ ᱨᱚᱲ ᱠᱮᱫᱟ, ᱚᱲᱟᱜ ᱠᱚ ᱧᱟᱢᱟ, ᱥᱟᱨᱵᱷᱮ ᱦᱩᱭᱩᱜᱼᱟ ᱱᱟᱦᱟᱜ᱾ ᱢᱮᱱᱠᱷᱟᱱ ᱪᱟᱞᱟᱣᱮᱱ ᱫᱤᱱ ᱨᱮ ᱡᱟᱦᱟᱸ ᱚᱲᱟᱜ ᱠᱚᱠᱚ ᱧᱟᱢ ᱵᱟᱲᱟ ᱞᱮᱫᱟ, ᱢᱮᱱᱠᱷᱟᱱ ᱯᱷᱚᱨᱮᱥᱴ ᱮᱨᱤᱭᱟ ᱛᱮ ᱟᱹᱰᱤ ᱜᱟᱱ ᱚᱲᱟᱜ ᱜᱮ ᱵᱤᱨ ᱦᱟᱹᱛᱤ ᱠᱚ ᱵᱟᱹᱲᱤᱡ ᱠᱟᱜᱼᱟ, ᱢᱮᱱᱠᱷᱟᱱ ᱩᱱᱠᱩ ᱠᱚᱣᱟᱜ ᱚᱵᱚᱥᱛᱷᱟ ᱪᱮᱫ ᱞᱮᱠᱟ? ᱛᱚ, ᱛᱤᱱᱟᱹᱜ ᱵᱤᱨ ᱦᱟᱹᱛᱤ ᱠᱚ ᱵᱟᱹᱲᱤᱡ ᱠᱟᱜ, ᱢᱤᱫᱴᱮᱱ ᱡᱩᱫᱤ ᱥᱟᱨᱵᱷᱮ ᱨᱤᱯᱳᱨᱴ ᱟᱵᱚ ᱵᱚᱱ ᱧᱟᱢ ᱞᱮᱠᱷᱟᱱ, ᱥᱮ ᱩᱱᱠᱩ ᱠᱚ ᱢᱤᱫᱴᱮᱱ ᱠᱚ ᱨᱤᱯᱳᱨᱴ ᱞᱮᱠᱷᱟᱱ, ᱛᱚ ᱱᱚᱣᱟ ᱨᱮᱭᱟᱜ ᱫᱚ ᱢᱤᱫᱴᱮᱱ ᱵᱮᱵᱚᱥᱛᱷᱟ ᱡᱟᱹᱨᱩᱲ ᱜᱮ ᱦᱟᱛᱟᱣᱟ᱾ ᱠᱟᱨᱚᱱ ᱱᱚᱣᱟ ᱫᱚ ᱢᱤᱫᱴᱮᱱ ᱵᱚᱱ ᱢᱮᱱ ᱠᱮᱭᱟ ᱠᱮᱞᱟᱢᱤᱴᱤ ᱨᱮ ᱯᱟᱲᱟᱜ ᱠᱟᱱᱟ᱾ ᱟᱨ ᱚᱱᱟ ᱢᱤᱫᱴᱮᱱ ᱯᱨᱟᱠᱨᱤᱛᱤᱠ ᱫᱩᱨᱡᱳᱜᱽ ᱞᱮᱠᱟ ᱦᱚᱸᱵᱚᱱ ᱢᱮᱱ ᱫᱟᱲᱮᱭᱟᱜᱼᱟ ᱚᱱᱠᱟᱱᱟᱜ ᱜᱷᱚᱴᱚᱱᱟ ᱫᱚ ᱚᱠᱟᱴᱟᱜ ᱦᱩᱭ ᱠᱟᱱ᱾ ᱟᱨ ᱱᱚᱣᱟ ᱨᱮᱭᱟᱜ ᱢᱤᱫ ᱵᱟᱨ ᱠᱚᱢᱯᱮᱱᱥᱮᱥᱚᱱ ᱢᱮᱱᱟᱜᱼᱟ, ᱜᱚᱵᱷᱢᱮᱱᱴ ᱥᱮᱱ ᱠᱷᱚᱱ ᱥᱩᱵᱤᱫᱷᱟ ᱢᱮᱱᱟᱜᱼᱟ᱾ ᱛᱚ ᱯᱨᱚᱯᱟᱨ ᱚᱱᱟ ᱠᱚ ᱛᱚᱛᱛᱷᱚ ᱰᱟᱴᱟ ᱠᱟᱞᱮᱠᱴ ᱠᱟᱛᱮ ᱮᱢᱚᱜ ᱛᱟᱵᱚᱱ ᱯᱮ, ᱡᱮᱢᱚᱱ ᱩᱥᱟᱹᱨᱟ ᱚᱱᱟ ᱤᱧ ᱴᱮᱠᱟᱯ ᱫᱟᱲᱮᱭᱟᱛᱟᱵᱚᱱ᱾ ᱟᱨ ᱢᱩᱪᱟᱹᱫ ᱠᱩᱠᱞᱤ ᱢᱤᱫᱴᱮᱱ ᱜᱮ, ᱡᱟᱦᱟᱸ ᱫᱚ ᱴᱤ ᱴᱨᱟᱭᱤᱵᱽ ᱠᱚᱣᱟᱜ ᱱᱤᱛᱚᱜ ᱵᱤᱥᱥᱚ ᱫᱚᱨᱵᱟᱨ ᱨᱮ ᱩᱱᱠᱩ ᱡᱟᱦᱟᱸ ᱫᱚ ᱮᱱᱮᱡ ᱥᱮᱨᱮᱧ ᱠᱚ ᱤᱫᱤᱭᱟ, ᱚᱱᱟ ᱠᱟᱨᱚᱱ ᱛᱮ ᱵᱷᱟᱨᱚᱛ ᱨᱮᱱ ᱯᱨᱚᱫᱷᱟᱱ ᱢᱚᱱᱛᱨᱤ ᱦᱚᱸ ᱟᱹᱰᱤ ᱞᱟᱹᱜᱤᱫ ᱯᱟᱲᱟ ᱨᱮ ᱢᱮᱱᱟᱭᱟ, ᱟᱥᱟᱢ ᱦᱤᱡᱩᱜ ᱟᱭ, ᱟᱨ ᱟᱥᱟᱢ ᱥᱤᱮᱢ ᱦᱚᱸ ᱟᱹᱰᱤ ᱟᱹᱰᱤ ᱠᱩᱨᱩᱢᱩᱴᱩ ᱠᱚ, ᱱᱚᱣᱟ ᱤᱫᱤ ᱠᱟᱛᱮ ᱪᱮᱫ ᱮᱢ ᱢᱮᱱᱟ? ᱨᱟᱹᱥᱠᱟᱹ ᱵᱩᱡᱷᱟᱹᱜ ᱠᱟᱱᱟ ᱡᱮ ᱛᱮᱦᱮᱧ ᱵᱤᱥᱮᱥ ᱠᱟᱭᱛᱮ ᱱᱚᱣᱟ ᱟᱥᱟᱢ ᱫᱤᱥᱚᱢ ᱨᱮ ᱚᱠᱟᱴᱟᱜ ᱫᱚ ᱛᱮᱦᱮᱧ ᱵᱚᱱ ᱢᱮᱱ ᱠᱮᱭᱟ ᱟᱹᱫᱤᱵᱟᱹᱥᱤ ᱛᱷᱚᱠ ᱞᱮᱠᱟᱛᱮ ᱚᱠᱚᱭ ᱠᱚ ᱢᱮᱱᱟᱜ ᱵᱚᱱ, ᱥᱮ ᱟᱫᱚᱢ ᱠᱚᱫᱚ ᱱᱤᱡᱮᱨ ᱛᱮ ᱴᱤ ᱴᱨᱟᱭᱤᱵᱽ ᱥᱮ ᱪᱟ ᱡᱚᱱᱚᱡᱟᱛᱤ ᱧᱩᱢᱩᱜᱚᱜ ᱠᱚ ᱠᱩᱥᱤᱭᱟᱜᱼᱟ, ᱚᱱᱠᱟᱱ ᱠᱚ ᱚᱠᱚᱭ ᱠᱚ ᱢᱮᱱᱟᱜ ᱠᱚ᱾ ᱛᱚ ᱛᱮᱦᱮᱧ ᱵᱤᱥᱮᱥ ᱠᱟᱭᱛᱮ ᱩᱱᱠᱩ ᱠᱚ ᱛᱟᱞᱟᱨᱮ, ᱵᱤᱥᱮᱥ ᱠᱟᱭᱛᱮ ᱵᱟᱜᱟᱱ ᱨᱮ ᱚᱠᱚᱭ ᱠᱚ ᱛᱟᱦᱮᱱ ᱠᱟᱱ, ᱪᱟ ᱵᱟᱜᱟᱱ ᱨᱮ, ᱩᱱᱠᱩ ᱠᱚ ᱞᱟᱹᱜᱤᱫ ᱫᱚ ᱠᱚᱢᱚᱱ ᱚᱠᱟᱴᱟᱜ ᱢᱤᱫᱴᱮᱱ ᱱᱨᱤᱛᱛᱚ ᱠᱟᱱ ᱥᱮ ᱰᱮᱱᱥ ᱠᱟᱱ ᱥᱮ ᱮᱱᱮᱡ ᱠᱟᱱ, ᱚᱱᱟ ᱫᱚ ᱦᱩᱭᱱᱟ ᱡᱷᱩᱢᱩᱨ ᱮᱱᱮᱡ ᱥᱮ ᱡᱷᱩᱢᱩᱨ ᱰᱮᱱᱥ ᱥᱮ ᱡᱷᱩᱢᱩᱨ ᱱᱨᱤᱛᱛᱚ ᱠᱚ ᱢᱮᱛᱟᱣᱟᱜ ᱠᱟᱱᱟ᱾ ᱟᱨ ᱚᱱᱟ ᱥᱮᱫ ᱞᱮᱠᱟᱛᱮ ᱟᱹᱰᱤ ᱯᱚᱯᱩᱞᱟᱨ ᱜᱮᱛᱮ ᱟᱥᱟᱢ ᱫᱤᱥᱚᱢ ᱨᱮ᱾ ᱛᱮᱦᱮᱧ ᱟᱥᱟᱢ ᱨᱮᱱ ᱡᱮ ᱢᱩᱠᱠᱷᱚᱢᱚᱱᱛᱨᱤ ᱱᱚᱣᱟᱭ ᱦᱩᱫᱤᱥ ᱛᱤᱭᱟᱹᱜ ᱠᱮᱫ ᱡᱮ ᱵᱤᱦᱩ ᱛᱟᱭᱱᱚᱢ ᱡᱮᱞᱮᱠᱟ ᱵᱤᱦᱩ ᱜᱚᱴᱟ ᱵᱤᱥᱥᱚ ᱨᱮ ᱢᱤᱫᱴᱮᱱ ᱣᱟᱨᱞᱰ ᱨᱮᱠᱚᱨᱰ ᱦᱩᱭᱱᱟ, ᱵᱤᱥᱥᱚ ᱫᱚᱨᱵᱟᱨ ᱨᱮ ᱢᱤᱫᱴᱮᱱ ᱦᱟᱭᱞᱟᱭᱤᱴ ᱮᱱᱟ ᱥᱮ Guinness Book of World Record ᱨᱮ ᱚᱱᱟ ᱚᱱᱛᱚᱨᱵᱷᱩᱠᱛᱚᱭᱮᱱᱟ᱾ ᱴᱷᱤᱠ ᱩᱱᱤᱭᱟᱜ ᱠᱩᱨᱩᱢᱩᱴᱩ ᱛᱮ ᱱᱚᱣᱟᱭ ᱢᱮᱱ ᱠᱮᱫᱟ ᱡᱮ ᱱᱚᱰᱮ ᱢᱤᱫᱴᱮᱱ ᱵᱨᱤᱦᱚᱛ ᱡᱚᱱᱚᱜᱳᱥᱴᱤ ᱢᱮᱱᱟᱜ ᱠᱚᱣᱟ, ᱚᱠᱚᱭ ᱠᱚᱫᱚ ᱪᱟ ᱵᱟᱜᱟᱱ ᱨᱮᱠᱚ ᱛᱟᱦᱮᱱ ᱠᱟᱱ, ᱟᱨ ᱚᱱᱟ ᱥᱮᱫ ᱞᱮᱠᱟᱛᱮ ᱛᱮᱦᱮᱧ ᱩᱱᱠᱩᱣᱟᱜ ᱢᱤᱫᱴᱮᱱ ᱠᱚᱞᱟ ᱠᱨᱤᱥᱴᱤ ᱥᱮ ᱚᱠᱟᱴᱟᱜ ᱱᱨᱤᱛᱛᱚ ᱠᱟᱱ ᱛᱟᱠᱚ, ᱚᱱᱟ ᱫᱚ ᱵᱤᱥᱮᱥ ᱠᱟᱭᱛᱮ ᱡᱷᱩᱢᱩᱨ ᱠᱟᱱ ᱛᱟᱠᱚᱣᱟ᱾ ᱛᱚ ᱱᱚᱣᱟ ᱦᱚᱸ ᱵᱤᱥᱥᱚ ᱫᱚᱨᱵᱟᱨ ᱨᱮ ᱯᱷᱮᱢᱟᱥ ᱦᱚᱪᱚᱭ ᱡᱟᱹᱨᱩᱲᱟ, ᱯᱚᱯᱩᱞᱟᱨ ᱦᱚᱪᱚᱭ ᱡᱟᱹᱨᱩᱲᱟ᱾ ᱟᱨ ᱚᱱᱟ ᱥᱮᱫ ᱞᱮᱠᱟᱛᱮ ᱚᱠᱟᱴᱟᱜ ᱛᱮᱦᱮᱧ ᱠᱟᱹᱢᱤ ᱦᱚᱨᱟ ᱠᱚ ᱮᱦᱚᱵ ᱠᱟᱱ, ᱟᱹᱰᱤ ᱯᱨᱚᱥᱚᱝᱥᱚᱱᱤᱭᱚ ᱜᱮᱭᱟ, ᱥᱮ ᱩᱱᱤ ᱥᱟᱨᱦᱟᱣ ᱡᱚᱦᱟᱨ ᱮᱢᱟᱭ ᱡᱟᱹᱨᱩᱲᱟ ᱡᱮ ᱱᱚᱣᱟ ᱡᱟᱹᱛ ᱦᱤᱥᱟᱹᱵ